ᱛᱚ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ, ᱱᱚᱢᱚᱥᱠᱟᱨ᱾ ᱱᱚᱣᱟ ᱫᱚᱥᱨᱟ ᱵᱷᱤᱰᱤᱭᱳ ᱨᱮ ᱚᱠᱟ ᱞᱮᱠᱟ ᱢᱮᱱᱟᱜ ᱯᱮ ᱛᱟᱵᱚᱱ? ᱟᱨ ᱟᱵᱚ ᱫᱚ ᱱᱟᱦᱟᱜ ᱯᱩᱨᱟᱹ ᱯᱷᱤᱴ ᱯᱷᱟᱴ ᱥᱚᱞᱤᱰ ᱴᱟᱭᱤᱴ ᱜᱮ ᱢᱮᱱᱟᱜ ᱵᱚᱱᱟ ᱱᱟᱦᱟᱜ᱾ ᱟᱨ ᱯᱟᱪᱮᱫ ᱫᱚᱥᱨᱟ ᱵᱷᱤᱰᱤᱭᱳ ᱨᱮᱯᱮ ᱦᱤᱲᱤᱧ ᱠᱟᱱᱟ, ᱚᱱᱟ ᱢᱮᱱᱛᱮ ᱦᱚᱯᱚᱱ ᱥᱟᱺᱦᱤᱡ ᱢᱤᱫᱴᱤᱡ ᱵᱷᱤᱰᱤᱭᱳ ᱱᱟᱦᱟᱜ ᱛᱟᱵᱚᱱᱤᱧ ᱵᱮᱱᱟᱣᱮᱫᱼᱟ᱾ ᱛᱚ ᱥᱟᱱᱟᱢ ᱠᱚᱜᱮ ᱧᱮᱞ ᱛᱟᱵᱚᱱ ᱯᱮ ᱚᱠᱟ ᱥᱮᱫ ᱵᱚ ᱪᱟᱞᱟᱜ ᱠᱟᱱᱟ᱾ ᱛᱚ ᱜᱟᱛᱮ ᱠᱚ, ᱟᱵᱚ ᱫᱚ ᱱᱟᱦᱟᱜ ᱵᱚ ᱪᱟᱞᱟᱜ ᱠᱟᱱᱟ ᱠᱤᱧᱡᱷᱤᱨ ᱫᱤᱥᱚᱢ ᱨᱮᱱᱟᱜ ᱢᱚᱥᱴ ᱯᱩᱨᱟᱹ ᱜᱚᱴᱟ ᱦᱤᱞᱳ ᱪᱚᱢᱠᱟᱣ ᱟᱠᱟᱫ ᱯᱷᱩᱴᱵᱚᱞ ᱴᱩᱨᱱᱟᱢᱮᱱᱴ ᱯᱷᱟᱭᱱᱟᱞ ᱫᱤᱱ ᱱᱟᱦᱟᱜ ᱛᱮᱦᱮᱧ ᱫᱚ᱾ ᱚᱱᱟ ᱫᱚ ᱦᱩᱭᱩᱜ ᱠᱟᱱᱟ ᱫᱟᱢᱟᱦᱩᱫᱟᱹ ᱯᱷᱩᱴᱵᱚᱞ ᱴᱩᱨᱱᱟᱢᱮᱱᱴ᱾ ᱱᱚᱜᱼᱚᱭ ᱧᱮᱞ ᱫᱟᱲᱮᱭᱟᱜ ᱠᱟᱱᱟ ᱯᱩᱨᱟᱹ ᱛᱟᱞᱟ ᱜᱚᱰᱟ, ᱢᱟᱱᱮ ᱵᱟᱹᱫᱽ ᱛᱟᱞᱟ ᱥᱮᱫ ᱨᱮ ᱚᱱᱟ ᱜᱚᱰᱟ ᱫᱚ ᱢᱮᱱᱟᱜᱼᱟ᱾ ᱧᱮᱞᱟᱵᱚᱱ ᱢᱟᱲᱟᱝ ᱥᱮᱫ ᱪᱮᱫ ᱞᱮᱠᱟ ᱦᱚᱲ ᱠᱚᱠᱚ ᱵᱷᱤᱲ ᱟᱠᱟᱱᱟ᱾ ᱫᱮᱞᱟ ᱵᱚ᱾ ᱥᱴᱟᱨᱴ ᱨᱮᱜᱮ ᱞᱟᱝ ᱫᱚᱦᱚ ᱠᱟᱜᱼᱟ᱾ ᱡᱚᱯᱲᱟᱣ ᱮᱱᱟ ᱥᱮ ᱪᱮᱫ? ᱡᱟᱛᱨᱟ᱾ ᱥᱴᱟᱨᱴ ᱨᱮ ᱯᱚᱠᱟ ᱴᱷᱤᱠ ᱜᱮᱭᱟ ᱚᱸᱰᱮ᱾ ᱦᱚᱲ ᱡᱟᱭᱜᱟ ᱫᱚ ᱵᱚᱞᱚ ᱜᱮ ᱢᱩᱥᱠᱤᱞ ᱥᱮ᱾ ᱜᱟᱛᱮ ᱠᱚ, ᱟᱵᱚ ᱫᱚ ᱱᱟᱦᱟᱜ ᱱᱚᱣᱟ ᱡᱟᱭᱜᱟ ᱫᱚ ᱯᱩᱭᱞᱩ ᱫᱷᱟᱣ ᱵᱚ ᱦᱤᱡᱩᱜ ᱠᱟᱱᱟ᱾ ᱟᱸᱡᱚᱢ ᱞᱟᱜᱼᱟ ᱞᱤᱧ ᱱᱚᱣᱟ ᱯᱩᱨᱟᱹ ᱡᱳᱨ ᱯᱷᱮᱢᱟᱥ ᱜᱮᱭᱟ ᱢᱮᱱᱛᱮ᱾ ᱛᱚ ᱢᱮᱱᱮᱫᱼᱟ ᱞᱤᱧ ᱪᱚᱞᱚ ᱱᱟᱣᱟ ᱡᱟᱭᱜᱟ ᱧᱮᱞ ᱠᱟᱜᱼᱟ ᱵᱚ, ᱟᱨ ᱛᱤᱥ ᱦᱤᱡᱩᱜ ᱟᱵᱚ ᱥᱚᱢᱚᱭᱚᱜᱼᱟ ᱵᱟᱵᱚ ᱥᱚᱢᱚᱭᱚᱜᱼᱟ, ᱱᱤᱭᱟᱹ ᱫᱷᱟᱣ ᱱᱚᱣᱟ ᱯᱨᱳᱜᱨᱟᱢ ᱨᱮᱜᱮ ᱵᱚ ᱧᱮᱞ ᱩᱛᱟᱹᱨ ᱠᱟᱜ ᱨᱮᱜᱮ᱾ ᱟᱫᱚ ᱱᱚᱰᱮᱱᱟᱜ ᱠᱷᱚᱵᱚᱨ ᱱᱟᱦᱟᱜ ᱵᱚ ᱦᱟᱛᱟᱣ ᱠᱮᱜᱼᱟ, ᱞᱟᱹᱭᱮᱫᱼᱟ ᱠᱚ ᱱᱚᱰᱮ ᱫᱚ 4 ᱫᱤᱱ ᱡᱟᱠᱮ ᱱᱚᱝᱠᱟ ᱜᱮ ᱯᱩᱨᱟᱹ ᱵᱷᱤᱲ ᱠᱟᱱᱟ᱾ ᱟᱨ ᱛᱚ ᱫᱮᱞᱟ ᱵᱚ ᱟᱵᱚ ᱥᱮᱫ ᱚᱠᱟ ᱠᱷᱚᱱ ᱱᱟᱦᱟᱜ ᱡᱟᱭᱜᱟ ᱵᱚᱱ ᱧᱟᱢᱟ, ᱚᱸᱰᱮ ᱵᱚ ᱠᱷᱚᱱ ᱵᱚᱱ ᱧᱮᱞᱟ᱾ ᱡᱟᱭᱜᱟ ᱵᱟᱭ ᱧᱟᱢᱚᱜ ᱠᱟᱱᱟ, ᱪᱚᱞᱚ ᱟᱹᱪᱩᱨ ᱧᱚᱜ ᱨᱮᱜᱮ ᱚᱠᱟ ᱥᱮᱫ ᱯᱷᱟᱸᱠᱟ ᱧᱚᱜ ᱚᱸᱰᱮ ᱠᱷᱚᱱ ᱵᱚᱱ ᱧᱮᱞᱟ᱾ ᱵᱚᱞ ᱮᱱᱮᱡ ᱧᱮᱞ ᱨᱮᱱᱟᱜ ᱪᱟᱱᱥ ᱵᱟᱹᱞᱤᱧ ᱧᱟᱢ ᱞᱮᱫᱟ, ᱟᱫᱚ ᱱᱚᱰᱮ ᱞᱤᱧ ᱪᱟᱱᱥ ᱞᱤᱧ ᱦᱟᱛᱟᱣᱮᱫᱼᱟ᱾ ᱚᱱᱠᱟ ᱵᱷᱤᱲᱚᱜ ᱟᱠᱟᱱᱟ, ᱱᱟᱥᱮᱱᱟᱜ ᱵᱚᱦᱚᱜ ᱥᱟᱢᱵᱟᱣ ᱨᱮᱭᱟᱜ ᱡᱟᱭᱜᱟ ᱜᱮ ᱵᱟᱹᱞᱤᱧ ᱧᱟᱢ ᱞᱮᱫᱟ, ᱪᱮᱠᱟ ᱟᱫᱚ ᱦᱳᱴᱮᱞ ᱥᱮᱫ ᱞᱤᱧ ᱦᱮᱡ ᱜᱚᱫ ᱟᱠᱟᱱᱟ ᱱᱟᱦᱟᱜ᱾ ᱡᱟ ᱱᱚᱰᱮ ᱱᱟᱥᱮᱱᱟᱜ ᱠᱟᱹᱡ ᱜᱮᱯᱥ ᱧᱟᱢ ᱦᱩᱭ ᱟᱠᱟᱱᱟ᱾ ᱱᱚᱰᱮ ᱦᱚᱸ ᱚᱱᱟ ᱠᱩᱲᱤ ᱵᱤᱱ ᱠᱚ ᱫᱩᱲᱩᱵ ᱠᱟᱱᱟ ᱢᱮᱱᱛᱮ ᱜᱮᱯᱥ ᱱᱚᱝᱠᱟ ᱧᱟᱢᱚᱜ ᱠᱟᱱᱟ᱾ ᱛᱚ ᱱᱚᱜᱼᱚ ᱱᱚᱝᱠᱟ ᱵᱷᱤᱲ ᱦᱚᱸ ᱵᱚᱱ ᱧᱮᱞ ᱫᱟᱲᱮᱭᱟᱜ ᱠᱟᱱ ᱜᱮᱭᱟ᱾ ᱟᱹᱰᱤ ᱢᱩᱥᱠᱤᱞ ᱛᱮ ᱡᱟᱭᱜᱟ ᱢᱤᱫᱴᱤᱡ ᱧᱟᱢ ᱟᱠᱟᱱᱟ᱾ ᱪᱚᱞᱚ ᱧᱮᱞ ᱧᱚᱜ ᱠᱚᱣᱟ ᱵᱚᱱ᱾ ᱟᱨ ᱱᱚᱰᱮ ᱫᱚ ᱱᱟᱦᱟᱜ ᱛᱟᱵᱚᱱ ᱦᱤᱨᱟᱹ ᱥᱟᱜᱚᱨ ᱚᱯᱮᱨᱟ ᱯᱟᱲᱟᱣ ᱟᱠᱟᱱᱟ᱾ ᱵᱳᱭ ᱧᱩᱛᱩᱢ ᱠᱤᱨᱤᱧᱟᱹᱢᱟᱹᱧ ᱡᱩᱨᱤ ᱥᱟᱠᱚᱢ ᱥᱤᱸᱫᱩᱨ᱾ ᱤᱫᱤ ᱢᱤᱭᱟᱹᱧ ᱪᱟᱸᱫᱚ ᱥᱩᱨ, ᱚᱱᱠᱟ ᱚᱠᱟ ᱞᱮᱠᱟ ᱢᱤᱫᱴᱤᱡ ᱵᱩᱦᱤ ᱢᱮᱱᱟᱜᱼᱟ ᱱᱟᱦᱟᱜ᱾ ᱛᱚ ᱟᱵᱚ ᱫᱚᱵᱚ ᱨᱩᱣᱟᱹᱲ ᱞᱮᱱ ᱜᱮ, ᱫᱮᱞᱟ ᱵᱚᱱ᱾ ᱠᱤᱱᱛᱩ ᱰᱚᱵᱟᱰᱤᱦᱟᱹ ᱨᱮ ᱢᱚᱥᱛ ᱵᱩᱡᱷᱟᱹᱜ ᱠᱟᱱᱟ ᱞᱟᱭᱤᱴ ᱫᱚ᱾ ᱱᱚᱣᱟ ᱡᱮ ᱤᱭᱟᱹ ᱪᱮᱛᱟᱱ, ᱵᱚᱦᱚᱜ ᱪᱮᱛᱟᱱ ᱨᱮ᱾ ᱦᱚᱞᱟᱢ ᱴᱷᱤᱠᱟᱹ ᱞᱮᱫᱼᱟ ᱪᱮ ᱵᱟᱝ? ᱵᱚᱲᱦᱮ ᱦᱤᱡᱩᱜᱼᱟᱭ ᱦᱚᱲ᱾ ᱱᱚᱰᱮ ᱚᱱᱟ ᱫᱷᱟᱣ ᱜᱟᱱ ᱥᱮᱞᱯᱷᱤ ᱩᱴᱷᱟᱹᱣ ᱟᱹᱧ ᱞᱟᱹᱭᱟᱢ ᱠᱟᱱᱟ᱾ ᱵᱷᱟᱭ, ᱱᱤᱭᱟᱹ ᱥᱟᱞ ᱨᱮᱱᱟᱜ ᱫᱚᱥᱨᱟ ᱢᱟᱨᱠᱮᱴ ᱮ ᱦᱟᱛᱟᱣ ᱟᱠᱟᱫᱼᱟ ᱱᱟᱦᱟᱜ ᱤᱭᱟᱹ ᱨᱮᱭᱟᱜ, ᱰᱚᱵᱟᱰᱤᱦᱟᱹ᱾ ᱛᱟᱡᱟ ᱵᱩᱡᱷᱟᱹᱣ ᱮᱱᱟ ᱪᱮ? ᱴᱤᱯᱲᱟ ᱟᱠᱟᱫ ᱠᱚ᱾ ᱵᱷᱟᱭ, ᱵᱚᱞᱚᱱᱟᱢ ᱢᱟᱱᱮ? ᱱᱚᱜᱼᱚ ᱱᱚᱝᱠᱟᱱᱟᱜ ᱟᱵᱚ ᱵᱚᱱ ᱵᱟᱜᱟᱣ ᱵᱚᱱ ᱢᱮᱱᱮᱫᱼᱟ᱾ ᱵᱟᱦᱟᱨ ᱪᱮᱫ ᱦᱚᱸ ᱵᱟᱝ, ᱞᱤᱪᱩ ᱤᱭᱟᱹ ᱜᱮ᱾ ᱞᱤᱪᱩ ᱜᱮ ᱵᱟᱝ ᱪᱮᱫ ᱦᱚᱸ ᱵᱟᱝ᱾ ᱪᱮᱫ ᱦᱚᱸ ᱵᱟᱝ᱾ ᱚᱱᱟ ᱤᱭᱟᱹ ᱴᱤ ᱟᱹᱜᱩ ᱠᱟᱜ ᱢᱮ, ᱱᱚᱝᱠᱟᱱᱟᱜ ᱟᱹᱰᱤ ᱵᱷᱟᱜᱮ, ᱟᱹᱰᱤ ᱠᱚᱲᱟ ᱵᱩᱡᱷᱟᱹᱜ ᱠᱟᱱᱟ᱾ ᱟᱨ ᱚᱱᱠᱟ ᱛᱚᱞ ᱠᱟᱜ ᱢᱮ᱾ ᱢᱚᱱᱰᱚᱯ ᱱᱚᱜᱼᱚ ᱱᱚᱝᱠᱟ ᱱᱚᱰᱮ ᱠᱚᱨᱟᱣ ᱟᱠᱟᱫᱼᱟ᱾ ᱛᱤᱥ ᱠᱷᱚᱱᱟᱜ ᱵᱚᱸᱜᱟᱭᱟ? ᱚᱠᱟᱨᱮ ᱦᱩᱭᱩᱜ ᱠᱟᱱᱟ ᱚᱯᱮᱨᱟ ᱫᱚ? ᱦᱟᱸᱰᱮ᱾ ᱚᱠᱟᱨᱮ? ᱡᱟᱦᱟᱸ ᱥᱟᱱᱛᱟᱲ ᱚᱯᱮᱨᱟ ᱦᱩᱭᱱᱟ ᱚᱸᱰᱮ? ᱦᱳᱭ᱾ ᱚ᱾ ᱵᱷᱟᱭ ᱫᱚ ᱚᱠᱟ ᱵᱩᱡᱷᱟᱹᱜᱼᱟ?